ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ, ᱟᱯᱮ ᱡᱚᱛᱚ ᱦᱚᱲ ᱡᱮᱭᱥᱮ ᱯᱮ ᱵᱟᱲᱟᱭ ᱜᱮᱭᱟ, ᱫᱩᱢᱠᱟ ᱨᱮ ᱢᱤᱫᱴᱮᱱ ᱜᱷᱚᱴᱱᱟ ᱦᱩᱭ ᱠᱟᱱᱟ, ᱡᱟᱦᱟᱸ ᱜᱷᱚᱴᱱᱟ ᱫᱚ ᱟᱵᱚᱣᱟᱜ ᱨᱟᱡᱽ ᱥᱩᱢᱩᱝ ᱫᱚ ᱵᱟᱝ, ᱯᱩᱨᱟᱹ ᱫᱮᱥ ᱮ ᱵᱚᱫᱱᱟᱢ ᱪᱩᱠᱟᱹᱣ ᱠᱟᱫᱟ᱾ ᱛᱚ ᱱᱤᱛᱚᱜ ᱫᱚᱵᱚᱱ ᱵᱟᱲᱟᱭᱟ ᱠᱤ ᱱᱚᱣᱟ ᱡᱟᱦᱟᱸ ᱜᱷᱚᱴᱱᱟ ᱨᱮ ᱛᱤᱱᱟᱹᱜ ᱟᱨᱳᱯᱤ ᱠᱚ ᱛᱟᱦᱮᱸ ᱞᱮᱱᱟ᱾ ᱛᱚ ᱞᱟᱹᱭ ᱮᱫᱟ ᱠᱚ ᱱᱚᱣᱟ ᱜᱷᱚᱴᱱᱟ ᱨᱮᱫᱚ ᱡᱮᱭᱥᱮ ᱱᱤᱭᱩᱡᱽ ᱠᱮ ᱢᱟᱫᱷᱭᱚᱢ ᱛᱮ ᱯᱟᱛᱟ ᱪᱟᱞᱟᱣ ᱠᱟᱱᱟ, ᱡᱟᱦᱟᱸᱭ ᱥᱟᱶᱛᱮ ᱱᱚᱣᱟ ᱜᱷᱚᱴᱱᱟ ᱜᱷᱟᱴᱟᱣ ᱠᱟᱱᱟ ᱩᱱᱤ ᱞᱟᱹᱭ ᱠᱟᱜᱼᱟᱭ ᱠᱤ ᱥᱟᱛᱴᱤ ᱦᱚᱲ ᱠᱚ ᱛᱟᱦᱮᱸ ᱞᱮᱱᱟ᱾ ᱥᱟᱛᱴᱤ ᱨᱮ ᱯᱮᱭᱟ ᱫᱚᱠᱚ ᱥᱟᱵ ᱪᱩᱠᱟᱹᱣ ᱠᱟᱱᱟ, ᱢᱚᱛᱞᱚᱵ ᱠᱚ ᱮᱨᱮᱥᱴ ᱪᱩᱠᱟᱹᱣ ᱟᱠᱟᱫ ᱠᱚᱣᱟ᱾ ᱟᱨ ᱱᱩᱠᱩᱣᱟᱜ ᱧᱩᱛᱩᱢ ᱫᱚ ᱠᱩᱪ ᱱᱚᱜᱼᱚᱭ ᱱᱚᱝᱠᱟ ᱢᱮᱱᱟᱜᱼᱟ, ᱪᱮᱫᱟᱜ ᱥᱮ ᱱᱩᱠᱩ ᱫᱚ ᱡᱚᱛᱚ ᱥᱟᱱᱛᱷᱟᱞ ᱠᱟᱱᱟ ᱠᱚ᱾ ᱟᱨ ᱥᱟᱱᱛᱷᱟᱞ ᱦᱚᱸ ᱚᱠᱟᱴᱟᱜ ᱟᱛᱳ ᱨᱮᱱ ᱠᱟᱱᱟ ᱠᱚ ᱚᱱᱟ ᱦᱚᱸᱵᱚᱱ ᱵᱟᱲᱟᱭᱟ᱾ ᱡᱮᱭᱥᱮ ᱟᱯᱮ ᱯᱮ ᱵᱟᱲᱟᱭ ᱜᱮᱭᱟ ᱦᱟᱸᱥᱰᱤᱦᱟ ᱛᱷᱟᱱᱟ ᱚᱱᱛᱚᱨᱜᱚᱛ ᱠᱩᱨᱢᱟᱦᱟᱴ, ᱩᱥᱠᱮ ᱵᱟᱫ ᱢᱤᱫ ᱚᱱᱟ ᱟᱥᱯᱟᱥ ᱨᱮ ᱢᱤᱫᱴᱟᱝ ᱟᱛᱳ ᱢᱮᱱᱟᱜᱼᱟ, ᱡᱟᱦᱟᱸ ᱟᱛᱳ ᱨᱮᱱᱟᱜ ᱧᱩᱛᱩᱢ ᱠᱟᱱᱟ ᱠᱩᱧᱡᱤ᱾ ᱚᱱᱟ ᱠᱩᱧᱡᱤ ᱧᱩᱛᱩᱢᱟᱱ ᱟᱛᱳ ᱨᱮᱱ ᱜᱮ ᱯᱮᱭᱟ ᱫᱚ ᱢᱮᱱᱟᱜ ᱠᱚᱣᱟ ᱟᱨᱳᱯᱤ ᱫᱚ᱾ ᱟᱨ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱨᱟᱡᱚᱱ ᱢᱟᱨᱟᱱᱰᱤ, ᱯᱨᱚᱫᱤᱯ ᱠᱤᱥᱠᱩ ᱟᱨ ᱥᱩᱠᱷᱞᱟᱞ ᱦᱮᱢᱵᱨᱚᱢ, ᱡᱟᱦᱟᱸ ᱫᱚ ᱱᱚᱰᱮ ᱯᱷᱳᱴᱳ ᱨᱮᱯᱮ ᱧᱮᱞᱮᱫ ᱠᱚᱜᱮᱭᱟ ᱥᱮ, ᱱᱩᱠᱩ ᱠᱟᱱ ᱜᱮᱭᱟ ᱠᱚ ᱩᱱᱠᱩ ᱫᱟᱨᱤᱱᱫᱟ ᱫᱚ, ᱡᱟᱦᱟᱸᱭ ᱫᱚ ᱥᱯᱮᱱᱤᱥ ᱢᱚᱦᱤᱞᱟ ᱥᱟᱶᱛᱮ ᱵᱟᱹᱲᱤᱡ ᱠᱚ ᱠᱟᱹᱢᱤ ᱠᱮᱫᱟ᱾ ᱩᱱᱤ ᱫᱚ ᱟᱸᱡᱚᱢ ᱞᱮᱫᱟ ᱟᱵᱚᱣᱟᱜ ᱵᱷᱟᱨᱚᱛ ᱫᱮᱥ ᱨᱮᱱᱟᱜ ᱛᱟᱨᱤᱯᱷ ᱥᱯᱮᱱᱤᱥ ᱢᱚᱦᱤᱞᱟ ᱫᱚ, ᱠᱤ ᱵᱷᱟᱨᱚᱛ ᱫᱤᱥᱚᱢ ᱟᱹᱰᱤ ᱢᱚᱡᱽ ᱢᱮᱱᱟᱜᱼᱟ, ᱚᱱᱟᱛᱮ ᱵᱷᱟᱨᱚᱛ ᱫᱤᱥᱚᱢᱮ ᱵᱚᱞᱚ ᱞᱮᱱᱟ᱾ ᱞᱮᱠᱤᱱ ᱩᱱᱤ ᱪᱮᱫ ᱮ ᱵᱟᱲᱟᱭ ᱠᱟᱱ ᱛᱟᱦᱮᱱᱟ ᱱᱚᱰᱮ ᱟᱵᱚᱣᱟᱜ ᱡᱷᱟᱲᱠᱷᱚᱸᱰ ᱨᱮ ᱚᱱᱠᱟᱱᱤᱡ ᱫᱟᱨᱤᱱᱫᱟ ᱦᱚᱸ ᱢᱮᱱᱟᱜ ᱠᱚᱣᱟ ᱢᱮᱱᱛᱮ᱾ ᱦᱟᱞᱟᱸᱠᱤ ᱱᱤᱛ ᱢᱤᱫᱴᱮᱡ ᱯᱷᱳᱴᱳ ᱠᱟᱯᱷᱤ ᱛᱮᱡᱤ ᱛᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱟᱨ ᱥᱳᱥᱟᱞ ᱢᱤᱰᱤᱭᱟ ᱨᱮ ᱡᱟᱦᱟᱸᱭ, ᱢᱚᱛᱞᱚᱵ, ᱡᱟᱦᱟᱸᱭ ᱥᱟᱶᱛᱮ ᱱᱚᱣᱟ ᱜᱷᱚᱴᱱᱟ ᱜᱷᱟᱴᱟᱣ ᱠᱟᱱᱟ, ᱩᱱᱤ ᱥᱯᱮᱱᱤᱥ ᱢᱚᱦᱤᱞᱟ, ᱛᱚ ᱩᱱᱤ ᱜᱮ ᱥᱴᱮᱴᱟᱥ ᱨᱮ ᱰᱟᱞᱟᱣ ᱞᱮᱫᱟᱭ, ᱯᱳᱥᱴ ᱞᱮᱫᱟᱭ ᱟᱨᱮ ᱢᱮᱱ ᱞᱮᱫᱟ ᱠᱤ ᱱᱩᱭ ᱦᱚᱸ ᱚᱱᱟᱨᱮ ᱥᱟᱢᱤᱞ ᱮ ᱛᱟᱦᱮᱸ ᱞᱮᱱᱟ᱾ ᱡᱟᱦᱟᱸ ᱯᱷᱳᱴᱳ ᱫᱚ ᱱᱚᱰᱮ ᱯᱮ ᱧᱮᱞ ᱫᱟᱲᱮᱭᱟᱜᱼᱟ, ᱠᱟᱯᱷᱤ ᱛᱮᱡᱤ ᱛᱮ ᱦᱟᱨ ᱮᱠ ᱥᱳᱥᱟᱞ ᱢᱤᱰᱤᱭᱟ ᱯᱞᱮᱴᱯᱷᱚᱨᱢ ᱨᱮ ᱱᱩᱭᱟᱜ ᱯᱷᱳᱴᱳ ᱵᱷᱟᱭᱨᱟᱞᱚᱜ ᱠᱟᱱᱟ᱾ ᱟᱨ ᱱᱤᱛᱚᱜ ᱱᱩᱭ ᱫᱚ, ᱢᱚᱛᱞᱚᱵ, ᱯᱷᱟᱨᱟᱨ ᱢᱮᱱᱟᱭᱟ, ᱱᱤᱛ ᱦᱟᱹᱵᱤᱡ ᱛᱮ ᱯᱩᱞᱤᱥᱟᱜ ᱱᱚᱡᱚᱨ ᱨᱮ ᱟᱹᱣᱨᱤ ᱦᱤᱡᱩᱜᱼᱟᱭ, ᱞᱮᱠᱤᱱ ᱵᱚᱦᱚᱛ ᱡᱚᱞᱫᱤ ᱦᱟᱸᱜ ᱱᱩᱭ ᱦᱚᱸ ᱯᱩᱞᱤᱥᱟᱜ ᱱᱚᱡᱚᱨ ᱨᱮ ᱦᱤᱡᱩᱜᱼᱟᱭ᱾ ᱪᱮᱫᱟᱜ ᱥᱮ ᱜᱟᱞᱟᱛ ᱠᱟᱹᱢᱤ ᱨᱮᱭᱟᱜ ᱟᱧᱡᱟᱢ ᱫᱚ ᱦᱟᱢᱮᱥᱟ ᱜᱟᱞᱟᱛ ᱜᱮ ᱦᱩᱭᱩᱜ ᱠᱟᱱᱟ᱾ ᱟᱨ ᱱᱩᱭ ᱜᱟᱞᱟᱛ ᱮ ᱠᱟᱹᱢᱤ ᱠᱟᱜᱼᱟ ᱟᱨ ᱱᱩᱭ ᱦᱚᱸᱭ ᱥᱟᱵᱚᱜ ᱜᱮᱭᱟ᱾ ᱵᱟᱥ, ᱡᱟᱦᱟᱸ ᱛᱤᱱᱟᱹᱜ ᱜᱮ, ᱢᱚᱛᱞᱚᱵ, ᱱᱚᱣᱟ ᱨᱮ ᱟᱨᱳᱯᱤ ᱢᱮᱱᱟᱜ ᱠᱚ, ᱩᱱᱠᱩ ᱡᱚᱛᱚ ᱡᱚᱞᱫᱤ ᱠᱚ ᱡᱚᱞᱫᱤ ᱠᱚ ᱥᱟᱵᱚᱜ ᱢᱟ ᱟᱨ ᱩᱱᱠᱩ ᱥᱟᱶᱛᱮ ᱠᱟᱹᱲᱤ ᱠᱟᱨᱣᱟᱭ ᱦᱩᱭᱩᱜ ᱢᱟ᱾ ᱪᱮᱫᱟᱜ ᱥᱮ ᱟᱜᱟᱨ ᱛᱤᱦᱤᱧ ᱱᱩᱠᱩ ᱪᱷᱳᱴᱟ ᱢᱳᱴᱟ ᱥᱟᱡᱟ ᱮᱢ ᱠᱟᱛᱮ ᱟᱜᱟᱨ ᱠᱚ ᱟᱲᱟᱜ ᱠᱚᱣᱟ, ᱢᱮᱱᱠᱷᱟᱱ ᱛᱚ ᱦᱤᱡᱩᱜ ᱠᱟᱱ ᱴᱟᱭᱤᱢ ᱨᱮ ᱟᱨᱦᱚᱸ ᱠᱳᱭ ᱵᱷᱤ ᱜᱷᱚᱴᱱᱟ ᱨᱮᱱᱟᱜ ᱱᱚᱝᱠᱟ ᱟᱧᱡᱟᱢ ᱠᱚ ᱮᱢ ᱫᱟᱲᱮᱭᱟᱜᱼᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱟᱭᱢᱟ ᱡᱟᱭᱜᱟ ᱨᱮ ᱱᱚᱝᱠᱟᱱᱤᱡ ᱡᱟᱦᱟᱸ ᱛᱤᱱᱟᱹᱜ ᱜᱮ ᱱᱚᱝᱠᱟᱱᱤᱡ ᱤᱭᱟᱹ ᱠᱚ ᱛᱟᱦᱮᱸ ᱞᱮᱱᱟ, ᱟᱨᱳᱯᱤ ᱠᱚ ᱛᱟᱦᱮᱸ ᱞᱮᱱᱟ ᱥᱮ, ᱰᱟᱭᱨᱮᱠᱴ ᱩᱱᱠᱩ ᱫᱚᱠᱚ ᱮᱱᱠᱟᱣᱩᱱᱴᱟᱨ ᱠᱟᱜ ᱠᱚᱣᱟ᱾ ᱛᱚ ᱟᱯᱮ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱱᱛᱷᱟᱞᱤ ᱚᱰᱤᱭᱮᱱᱥ, ᱟᱯᱮᱭᱟᱜ ᱪᱮᱫ ᱚᱯᱤᱱᱤᱭᱚᱱ ᱢᱮᱱᱟᱜᱼᱟ? ᱟᱯᱮ ᱦᱤᱥᱟᱹᱵ ᱛᱮ ᱱᱩᱠᱩ ᱡᱟᱦᱟᱸᱭ ᱫᱟᱨᱤᱱᱫᱟ ᱢᱮᱱᱟᱜ ᱠᱚᱣᱟ ᱥᱮ ᱱᱩᱠᱩᱣᱟᱜ ᱪᱮᱫ ᱥᱟᱡᱟ ᱦᱩᱭᱩᱜ ᱪᱟᱹᱦᱤ? ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱟᱨᱤᱧ ᱞᱟᱹᱭᱟᱫ ᱯᱮᱭᱟ, ᱱᱚᱣᱟ ᱡᱟᱦᱟᱸ ᱱᱤᱛᱚᱜ ᱯᱷᱳᱴᱳ ᱵᱷᱟᱭᱨᱟᱞᱚᱜ ᱠᱟᱱᱟ ᱥᱮ ᱱᱚᱣᱟ, ᱛᱚᱵᱮ ᱜᱟᱛᱮ ᱠᱚ, ᱱᱤᱛᱚᱜ ᱡᱟᱦᱟᱸ ᱥᱠᱨᱤᱱ ᱨᱮ ᱡᱟᱦᱟᱸ ᱯᱷᱳᱴᱳ ᱯᱮ ᱧᱮᱞ ᱧᱟᱢᱮᱫ ᱛᱟᱭᱟ ᱥᱮ, ᱱᱩᱭ ᱢᱤᱫᱴᱮᱡ ᱟᱨᱳᱯᱤ ᱠᱟᱱᱟᱭ ᱟᱨ ᱱᱩᱭ ᱞᱟᱹᱜᱤᱫ ᱛᱮ ᱥᱟᱨᱡᱚᱢ ᱵᱮᱲᱟ ᱫᱩᱢᱠᱟ, ᱡᱟᱦᱟᱸ ᱫᱚ ᱢᱤᱫᱴᱮᱡ ᱥᱟᱨᱡᱚᱢ ᱵᱮᱲᱟ ᱠᱞᱟᱵᱽ ᱫᱩᱢᱠᱟ ᱠᱮ ᱫᱣᱟᱨᱟ ᱱᱩᱭ ᱟᱜᱟᱨ ᱠᱚ ᱥᱟᱜᱮᱭᱟ ᱢᱮᱱᱠᱷᱟᱱ, ᱡᱟᱦᱟᱸᱭ ᱦᱚᱲ ᱱᱩᱭᱟᱜ ᱡᱟᱱᱠᱟᱨᱤ ᱠᱚ ᱞᱟᱹᱭᱟ ᱢᱮᱱᱠᱷᱟᱱ ᱩᱱᱠᱩ 10,000 ᱤᱱᱟᱢᱮ ᱮᱢᱟ ᱠᱚᱣᱟ, ᱡᱮᱭᱥᱮ ᱟᱯᱮ ᱱᱚᱰᱮ ᱯᱮ ᱧᱮᱞ ᱫᱟᱲᱮᱭᱟᱜᱼᱟ᱾ ᱛᱚ ᱱᱩᱭ ᱦᱚᱸ ᱚᱱᱠᱟᱱᱤᱡ ᱟᱨᱳᱯᱤ ᱠᱟᱱ ᱜᱮᱭᱟᱭ, ᱡᱟᱦᱟᱸ ᱫᱚ ᱥᱟᱛᱴᱤ ᱨᱮ ᱢᱤᱫᱴᱮᱡ ᱟᱨᱳᱯᱤ ᱱᱩᱭ ᱦᱚᱸ ᱠᱟᱱᱟᱭ᱾ ᱛᱚ ᱱᱩᱭᱟᱜ ᱦᱚᱸ ᱮᱨᱮᱥᱴᱤᱝ ᱵᱚᱦᱩᱛ ᱡᱚᱞᱫᱤ ᱦᱩᱭᱩᱜ ᱪᱟᱹᱦᱤ, ᱪᱮᱫᱟᱜ ᱥᱮ ᱱᱩᱭ ᱦᱚᱸ ᱠᱳᱭ ᱵᱷᱤ ᱟᱨᱳᱯᱤ, ᱥᱟᱛᱴᱤ ᱨᱮ ᱥᱟᱛᱴᱤ ᱟᱨᱳᱯᱤ ᱡᱚᱛᱚ ᱠᱚ ᱡᱚᱞᱫᱤ ᱠᱚ ᱮᱨᱮᱥᱴ ᱠᱚᱢᱟ, ᱪᱮᱫᱟᱜ ᱥᱮ ᱱᱤᱛᱚᱜ ᱦᱟᱹᱵᱤᱡ ᱛᱮ ᱡᱟᱦᱟᱸ ᱱᱤᱭᱩᱡᱽ ᱧᱟᱢ ᱠᱟᱱᱟ, ᱡᱟᱦᱟᱸ ᱠᱷᱚᱵᱚᱨ ᱢᱮᱱᱟᱜᱼᱟ, ᱚᱱᱟ ᱦᱤᱥᱟᱹᱵ ᱛᱮᱫᱚ ᱯᱮᱭᱟ ᱟᱨᱳᱯᱤ ᱫᱚᱠᱚ ᱥᱟᱵ ᱪᱩᱠᱟᱹᱣ ᱟᱠᱟᱫ ᱠᱚᱣᱟ᱾ ᱟᱨ ᱡᱚᱞᱫᱤ ᱠᱷᱚᱱ ᱡᱚᱞᱫᱤ ᱟᱨ ᱯᱩᱱᱭᱟ ᱟᱨᱳᱯᱤ ᱟᱜᱟᱨ ᱢᱮᱱᱟᱜ ᱠᱚᱣᱟ, ᱩᱱᱠᱩ ᱦᱚᱸ ᱡᱚᱞᱫᱤ ᱠᱚ ᱥᱟᱵᱚᱜ ᱢᱟ᱾ ᱟᱨ ᱱᱩᱭ ᱟᱨᱳᱯᱤ ᱡᱟᱦᱟᱸ ᱨᱮᱜᱮ ᱟᱯᱮ ᱯᱮ ᱧᱮᱞ ᱧᱟᱢᱮᱭᱟ, ᱡᱚᱞᱫᱤ ᱯᱮ ᱨᱤᱯᱳᱨᱴ ᱛᱟᱵᱚᱱᱟ, ᱡᱟᱦᱟᱸ ᱚᱱᱟ ᱱᱟᱢᱵᱟᱨ ᱠᱚ ᱮᱢ ᱠᱟᱣᱫᱟ ᱚᱱᱟ ᱱᱟᱢᱵᱟᱨ ᱨᱮ᱾ ᱪᱮᱫᱟᱜ ᱥᱮ ᱟᱜᱟᱨ ᱡᱟᱦᱟᱸ ᱛᱤᱱᱟᱹᱜ ᱜᱮ ᱱᱩᱭ ᱫᱚ ᱟᱯᱮ ᱨᱮᱱ ᱨᱤᱞᱮᱴᱤᱵᱷ ᱠᱟᱱ, ᱡᱟᱦᱟᱸ ᱨᱮᱱ ᱡᱟᱦᱟᱱᱤᱡ ᱠᱟᱱ ᱜᱮ, ᱟᱯᱮ ᱟᱞᱚᱯᱮ ᱩᱠᱩᱭᱮᱭᱟ, ᱪᱮᱫᱟᱜ ᱥᱮ ᱟᱨᱳᱯᱤ ᱫᱚ ᱟᱨᱳᱯᱤ ᱜᱮᱠᱚ ᱦᱩᱭᱩᱜ ᱠᱟᱱᱟ᱾ ᱛᱚ ᱚᱱᱟᱛᱮ ᱱᱩᱭ ᱫᱚ ᱢᱤᱫᱴᱮᱡ ᱵᱟᱝ ᱫᱚ ᱤᱱᱥᱟᱱ ᱠᱟᱱᱟᱭ, ᱵᱟᱝ ᱫᱚ ᱟᱵᱚᱣᱟᱜ ᱥᱚᱢᱟᱡᱽ ᱨᱮᱱᱟᱜ ᱵᱚᱛᱚᱨ ᱢᱮᱱᱟᱜ ᱛᱟᱭᱟ, ᱵᱟᱝ ᱫᱚ ᱟᱵᱚᱣᱟᱜ ᱨᱟᱡᱽ ᱨᱮᱱᱟᱜ ᱵᱚᱛᱚᱨ ᱢᱮᱱᱟᱜ ᱛᱟᱭᱟ, ᱵᱟᱝ ᱫᱚ ᱫᱩᱢᱠᱟ ᱨᱮᱱᱟᱜ ᱵᱚᱛᱚᱨ ᱢᱮᱱᱟᱜ ᱛᱟᱭᱟ, ᱟᱨ ᱵᱟᱝ ᱫᱚ ᱟᱵᱚᱣᱟᱜ ᱵᱷᱟᱨᱚᱛ ᱫᱤᱥᱚᱢ ᱨᱮᱱᱟᱜ ᱵᱚᱛᱚᱨ ᱢᱮᱱᱟᱜ ᱛᱟᱭᱟ᱾ ᱠᱳᱭ ᱵᱷᱤ ᱤᱡᱽᱡᱚᱛ ᱨᱮᱭᱟᱜ ᱵᱚᱛᱚᱨ ᱱᱩᱭ ᱫᱚ ᱵᱟᱹᱱᱩᱜ ᱛᱟᱭᱟ, ᱡᱟᱦᱟᱸ ᱣᱟᱡᱟ ᱛᱮ ᱱᱤᱱ ᱢᱟᱨᱟᱝ ᱠᱨᱟᱭᱤᱢ, ᱢᱚᱛᱞᱚᱵ ᱥᱟᱛ ᱦᱚᱲ ᱢᱤᱞᱟᱹᱣ ᱠᱟᱛᱮ ᱠᱚ ᱠᱟᱹᱢᱤ ᱟᱠᱟᱫ᱾ ᱛᱚ ᱡᱚᱛᱚ ᱟᱨᱳᱯᱤ ᱡᱚᱞᱫᱤ ᱠᱚ ᱟᱨᱮᱥᱴᱚᱜ ᱢᱟ ᱵᱟᱥ᱾ ᱟᱨ ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞ ᱮᱫᱟ, ᱡᱟᱫᱟ ᱠᱷᱚᱱ ᱡᱟᱫᱟ ᱯᱮ ᱥᱮᱭᱟᱨᱟ, ᱪᱮᱫᱟᱜ ᱥᱮ ᱱᱚᱝᱠᱟᱱᱤᱡ ᱟᱨᱳᱯᱤ ᱡᱚᱞᱫᱤ ᱠᱷᱚᱱ ᱡᱚᱞᱫᱤ ᱠᱚ ᱥᱟᱵᱚᱜ ᱢᱟ᱾ ᱢᱟ ᱮᱱᱠᱷᱟᱱ ᱜᱟᱛᱮ ᱠᱚ, ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱡᱟᱦᱟᱸ ᱛᱤᱱᱟᱹᱜ ᱡᱟᱱᱠᱟᱨᱤ ᱧᱟᱢ ᱟᱠᱟᱱ ᱛᱟᱦᱮᱱᱟ, ᱡᱚᱛᱚᱣᱟᱜ ᱡᱟᱱᱠᱟᱨᱤ ᱟᱯᱮ ᱥᱟᱶᱛᱮᱧ ᱥᱮᱭᱟᱨ ᱠᱮᱫ ᱛᱟᱵᱚᱱᱟ᱾ ᱟᱨᱦᱚᱸ ᱱᱚᱣᱟ ᱨᱮ ᱞᱟᱦᱟ ᱥᱮᱫ ᱦᱚᱸ ᱵᱷᱤᱰᱤᱭᱳ ᱵᱚᱱ ᱵᱮᱱᱟᱣᱟ ᱦᱟᱸᱜ, ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱛᱤᱱᱟᱹᱜ ᱠᱚ ᱥᱟᱵᱚᱜ ᱠᱟᱱᱟ ᱵᱟᱠᱚ ᱥᱟᱵᱚᱜ ᱠᱟᱱᱟ᱾ ᱦᱟᱞᱟᱸᱠᱤ ᱱᱤᱛᱚᱜ ᱯᱩᱞᱤᱥ ᱮᱠᱫᱚᱢ ᱱᱩᱠᱩ ᱥᱮᱸᱫᱽᱨᱟ ᱨᱮᱜᱮ ᱢᱮᱱᱟᱜ ᱠᱚᱣᱟ᱾ ᱛᱚᱵᱮ ᱜᱟᱛᱮ ᱠᱚ, ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱡ ᱱᱚᱝᱠᱟᱱᱟᱜ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜᱼᱟ ᱦᱟᱸᱜ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱥᱟᱛ ᱨᱮ ᱤᱧᱟᱹᱜ ᱪᱮᱱᱮᱞ ᱨᱮᱯᱮ ᱱᱟᱭᱟ ᱜᱮᱭᱟ ᱛᱚ ᱡᱟᱹᱨᱩᱲ ᱪᱮᱱᱮᱞ ᱯᱮ ᱥᱟᱵᱥᱠᱨᱟᱭᱤᱵ ᱛᱚᱨᱟᱭ ᱛᱟᱵᱚᱱᱟ᱾ ᱢᱟ ᱮᱱᱠᱷᱟᱱ ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜᱼᱟ ᱦᱟᱸᱜ᱾